ᱱᱚᱣᱟ ᱢᱟᱨᱪ ᱢᱟᱥ ᱮᱦᱚᱵ ᱮᱦᱚᱵ ᱫᱷᱟᱨᱟ ᱨᱮ ᱢᱤᱫᱴᱟᱝ ᱵᱷᱤᱰᱤᱭᱳ ᱵᱮᱱᱟᱣ ᱦᱩᱭ ᱞᱮᱱᱟ ᱛᱟᱦᱮᱸᱫ, ᱟᱞᱵᱚᱢ ᱵᱷᱤᱰᱤᱭᱳ ᱟᱹᱜᱩ ᱦᱩᱭᱩᱜᱼᱟ, ᱟᱯᱮ ᱠᱚ ᱠᱟᱛᱷᱟᱧ ᱮᱢᱟᱫ ᱯᱮᱭᱟ ᱛᱟᱦᱮᱸᱫ᱾ ᱟᱫᱚ ᱚᱱᱟ ᱟᱞᱵᱚᱢ ᱵᱷᱤᱰᱤᱭᱳ ᱜᱮ ᱱᱟᱦᱟᱜ ᱛᱟᱵᱚᱱ ᱱᱤᱛᱚᱜ ᱫᱷᱟᱹᱵᱤᱡ ᱛᱮᱫᱚ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱟᱨᱚ ᱱᱟᱣᱟ ᱵᱷᱤᱰᱤᱭᱳ ᱨᱮ ᱡᱚᱛᱚ ᱠᱚ ᱤᱧ ᱯᱟᱦᱴᱟ ᱥᱮᱫ ᱠᱷᱚᱱ ᱥᱟᱹᱜᱩᱱ ᱫᱟᱨᱟᱢ᱾ ᱟᱨ ᱫᱟᱜ ᱡᱟᱹᱯᱩᱫ ᱠᱚᱢᱟ ᱛᱟᱵᱚᱱ ᱪᱟᱵᱟᱭᱮᱱᱟ ᱯᱟᱞᱮᱫ, ᱱᱤᱛᱚᱜ ᱥᱤᱛᱩᱝ ᱫᱤᱱ ᱯᱟᱹᱨᱤ ᱢᱚᱦᱰᱟᱭᱮᱱᱟ᱾ ᱟᱨ ᱴᱟᱭᱤᱢ ᱱᱤᱛᱚᱜ 10 ᱵᱟᱡᱮ ᱥᱟᱰᱮ ᱠᱟᱱᱟ, ᱤᱧ ᱱᱤᱛᱚᱜ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱟᱹᱰᱤ ᱵᱟᱝ ᱴᱷᱤᱠ ᱥᱤᱛᱩᱝ ᱠᱟᱱᱟ ᱛᱟᱵᱚᱱ ᱱᱤᱛᱚᱜ ᱫᱚ᱾ ᱫᱟᱜ ᱡᱟᱹᱯᱩᱫ ᱡᱚᱠᱷᱟᱜ ᱵᱚ ᱢᱮᱱᱟ, ᱛᱤᱥ ᱫᱟᱜ ᱮ ᱪᱟᱵᱟᱭᱟ? ᱱᱤᱛᱚᱜ ᱫᱟᱜ ᱮ ᱪᱟᱵᱟ ᱠᱮᱫ ᱠᱷᱟᱱ ᱥᱤᱛᱩᱝ ᱯᱟᱹᱨᱤ ᱵᱚ ᱢᱮᱱᱟ, ᱟᱹᱰᱤ ᱵᱟᱝ ᱴᱷᱤᱠ ᱥᱤᱛᱩᱝ ᱠᱟᱱᱟ᱾ ᱟᱫᱚ ᱡᱟᱦᱟᱸ ᱪᱟᱸᱫᱚ ᱵᱚᱸᱜᱟᱭ ᱢᱮᱱᱟ, ᱤᱱᱟᱹᱜᱮ ᱦᱩᱭᱩᱜᱼᱟ ᱛᱟᱵᱚᱱ᱾ ᱯᱨᱚᱠᱨᱤᱛᱤ ᱨᱮ ᱡᱟᱦᱟᱸ ᱛᱟᱦᱮᱸ ᱠᱚᱜᱼᱟ, ᱵᱚᱫᱚᱞ ᱵᱟᱵᱚ ᱫᱟᱲᱮᱭᱟᱜᱼᱟ᱾ ᱡᱩᱫᱤ ᱫᱟᱜ ᱮ ᱧᱩᱨ ᱠᱷᱟᱱ ᱩᱢᱩᱞ ᱵᱚ ᱠᱷᱚᱡᱽ ᱫᱟᱲᱮᱭᱟᱜᱼᱟ, ᱧᱟᱢ ᱫᱟᱲᱮᱭᱟᱜᱼᱟ ᱵᱚ᱾ ᱟᱨ ᱥᱤᱛᱩᱝ ᱠᱷᱟᱱᱮ ᱨᱮᱭᱟᱲ ᱯᱟᱝᱠᱷᱟ ᱞᱟᱛᱟᱨ ᱮᱥᱤ ᱡᱟᱦᱟᱱᱟᱜ ᱜᱮᱵᱚ ᱵᱮᱵᱚᱥᱛᱷᱟ ᱫᱟᱲᱮᱭᱟᱜᱼᱟ᱾ ᱤᱠᱷᱟᱹᱱ ᱪᱟᱸᱫᱚ ᱵᱚᱸᱜᱟ ᱡᱟᱦᱟᱸᱭ ᱢᱮᱱᱟ, ᱯᱨᱚᱠᱨᱤᱛᱤ ᱨᱮ ᱡᱟᱦᱟᱸ ᱛᱟᱦᱮᱸ ᱠᱚᱜᱼᱟ, ᱚᱱᱟ ᱢᱟ ᱦᱩᱭᱩᱜ ᱜᱮᱭᱟ᱾ ᱟᱵᱚ ᱢᱮᱱ ᱠᱟᱛᱮᱫ ᱦᱚᱸ ᱵᱟᱭ ᱜᱟᱱᱚᱜᱼᱟ᱾ ᱟᱫᱚ ᱢᱮᱱ ᱫᱚᱵᱚ ᱢᱮᱱ ᱧᱚᱜ ᱠᱟᱜ ᱜᱮᱭᱟ, ᱟᱹᱰᱤ ᱵᱟᱝ ᱴᱷᱤᱠᱮ ᱥᱤᱛᱩᱝ ᱮᱜᱼᱟ, ᱟᱹᱰᱤ ᱵᱟᱝ ᱴᱷᱤᱠᱮ ᱫᱟᱜᱮᱜᱼᱟ᱾ ᱟᱫᱚ ᱱᱤᱛᱚᱜ ᱫᱚ ᱱᱟᱦᱟᱜ ᱛᱟᱵᱚᱱ ᱯᱩᱨᱟᱹ ᱥᱤᱛᱩᱝ ᱫᱤᱱ ᱥᱮᱴᱮᱨᱮᱱᱟ᱾ ᱱᱤᱛᱚᱜ ᱫᱚ ᱯᱩᱨᱟᱹ ᱨᱮᱰᱤ ᱯᱮ, ᱯᱷᱮᱱ, ᱨᱮᱭᱟᱲ ᱯᱟᱝᱠᱷᱟ, ᱮᱥᱤ ᱦᱟᱣᱟ᱾ ᱟᱨ ᱤᱧ ᱫᱚ ᱱᱟᱦᱟᱜ ᱛᱟᱵᱚᱱ ᱱᱚᱣᱟ ᱵᱩᱥᱩᱵ ᱚᱲᱟᱜ ᱠᱷᱟᱱ ᱜᱤᱧ ᱯᱟᱨᱚᱢ ᱜᱚᱫ ᱠᱟᱜᱼᱟ ᱱᱟᱦᱟᱜ ᱱᱚᱣᱟ ᱥᱤᱛᱩᱝ ᱫᱤᱱ ᱫᱚ᱾ ᱠᱷᱟᱹᱞᱤ ᱟᱨ ᱠᱟᱹᱴᱤᱡ ᱱᱤᱛᱚᱜ ᱫᱟᱞᱚᱵ ᱠᱟᱹᱴᱤᱡ ᱵᱟᱹᱠᱤ ᱢᱮᱱᱟᱜᱼᱟ ᱱᱟᱦᱟᱜ, ᱱᱤᱛᱚᱜ ᱫᱟᱞᱚᱵ ᱦᱩᱭᱩᱜᱼᱟ᱾ ᱟᱨ ᱱᱚᱣᱟ ᱡᱟᱦᱟᱸ ᱛᱤᱱᱟᱹᱜ ᱤᱭᱟᱹ ᱱᱟᱦᱟᱜ ᱱᱚᱣᱟ ᱵᱩᱥᱩᱵ ᱚᱫᱟ ᱟᱠᱟᱱᱟ, ᱚᱱᱟ ᱦᱚᱸ ᱱᱟᱦᱟᱜ ᱵᱟᱹᱭ ᱵᱟᱹᱭ ᱛᱮ ᱨᱚᱦᱚᱲᱚᱜ ᱪᱮᱛᱟᱱ ᱨᱮ ᱢᱮᱱᱟᱜᱼᱟ ᱱᱟᱦᱟᱜ᱾ ᱱᱤᱛᱚᱜ ᱥᱤᱛᱩᱝ ᱟᱹᱰᱤ ᱠᱚᱰᱨᱟ᱾ ᱮ ᱵᱟ, ᱟᱫᱚ ᱢᱟ ᱦᱮᱡ ᱧᱚᱜᱚᱜ ᱢᱮ ᱠᱟᱹᱴᱤᱡ᱾ ᱤᱧ ᱵᱟᱵᱟ ᱦᱚᱸ ᱯᱩᱨᱟᱹ ᱰᱤᱭᱩᱴᱤ ᱨᱮᱜᱮ ᱢᱮᱱᱟᱭᱟ᱾ ᱯᱩᱨᱟᱹ ᱰᱤᱭᱩᱴᱤ ᱨᱮᱜᱮ ᱢᱮᱱᱟᱢᱟ ᱪᱮ ᱵᱟ? ᱦᱮᱸ? ᱚ, ᱰᱟᱝᱨᱟ ᱨᱟᱲᱟ ᱠᱚᱣᱟ ᱵᱟᱪᱮ᱾ ᱟᱨ ᱱᱤᱛᱚᱜ ᱫᱚ ᱦᱟᱸᱜ ᱰᱟᱹᱝᱨᱤ ᱜᱩᱯᱤ ᱤᱧ ᱵᱟᱵᱟ ᱦᱚᱸ ᱥᱮᱱ ᱧᱚᱜᱚᱜᱼᱟ᱾ ᱟᱨ ᱱᱤᱛᱚᱜ ᱫᱚ ᱦᱟᱸᱜ ᱱᱚᱣᱟ ᱵᱩᱥᱩᱵ ᱚᱲᱟᱜ, ᱮ ᱵᱟ, ᱱᱚᱣᱟ ᱵᱩᱥᱩᱵ ᱚᱲᱟᱜ ᱛᱤᱥ ᱠᱷᱚᱱᱟᱜ ᱵᱚ ᱳᱯᱮᱱᱤᱝ ᱧᱚᱜᱮᱫ, ᱠᱟᱹᱴᱤᱡ ᱞᱟᱹᱭ ᱧᱚᱜ ᱢᱮ᱾ ᱦᱚᱸ, ᱱᱚᱣᱟ ᱜᱟᱯᱟ ᱢᱮᱭᱟᱝ ᱠᱚᱨᱮ ᱠᱷᱚᱱᱟᱜ ᱜᱮ ᱱᱚᱣᱟ ᱮᱦᱚᱵᱚᱜᱼᱟ, ᱫᱟᱞᱚᱵ᱾ ᱮᱦᱚᱵᱚᱜᱼᱟ᱾ ᱠᱷᱟᱹᱞᱤ ᱦᱳᱞᱤ ᱱᱟᱦᱟᱜ ᱢᱮᱱᱟᱜ ᱛᱟᱵᱚᱱ ᱜᱟᱯᱟ, 24 ᱛᱟᱹᱨᱤᱠᱷ ᱱᱟᱦᱟᱜ᱾ ᱢᱮᱱᱠᱷᱟᱱ ᱩᱱᱠᱩ ᱢᱩᱞᱤᱭᱟᱹ ᱠᱚ ᱱᱟᱦᱟᱜ ᱱᱤᱛᱚᱜ ᱦᱳᱞᱤ ᱪᱟᱵᱟ ᱠᱟᱛᱮ ᱩᱛᱟᱹᱨ ᱠᱚ ᱦᱤᱡᱩᱜᱼᱟ᱾ ᱚᱱᱟ ᱦᱤᱥᱟᱹᱵ ᱛᱮ ᱱᱟᱦᱟᱜ ᱱᱚᱣᱟ ᱥᱟᱹᱲᱤᱢ ᱫᱟᱞᱚᱵ ᱵᱟᱹᱠᱤ ᱟᱠᱟᱱᱟ᱾ ᱟᱪᱪᱷᱟ ᱵᱟᱝ? ᱦᱳᱭ᱾ ᱟᱨ ᱫᱟᱠᱟ ᱠᱚ ᱯᱩᱨᱟᱹᱢ ᱯᱤᱴᱷᱟᱹᱣ ᱠᱟᱫᱟ ᱛᱚ? ᱦᱚᱸ᱾ ᱡᱚᱢ ᱠᱟᱫᱟᱢ? ᱦᱚᱸ, ᱡᱚᱢ ᱦᱩᱭ ᱟᱠᱟᱱᱟ᱾ ᱵᱟᱠᱷᱟᱱ ᱯᱤᱴᱷᱟᱹᱧ ᱢᱮᱛᱟᱢ ᱠᱟᱱᱟ, ᱵᱟᱠᱷᱟᱱ ᱯᱤᱴᱷᱟᱹ ᱦᱟᱹᱥᱩ᱾ ᱟᱫᱚ ᱰᱟᱹᱝᱨᱤ ᱜᱩᱯᱤ ᱱᱟᱦᱟᱜ ᱱᱤᱛᱚᱜ ᱥᱮᱱᱚᱜ ᱠᱟᱱᱟ᱾ ᱟᱨ ᱦᱳᱭ᱾ ᱱᱤᱛᱚᱜ ᱱᱮᱠᱥᱴ ᱱᱟᱦᱟᱜ ᱱᱚᱣᱟ ᱰᱤᱥᱤᱥᱚᱱ ᱱᱟᱦᱟᱜ ᱥᱟᱹᱲᱤᱢ ᱫᱟᱞᱚᱵ, ᱟᱨ ᱢᱤᱫᱴᱟᱝ ᱱᱮᱠᱥᱴ ᱰᱤᱥᱤᱥᱚᱱ ᱫᱚ ᱱᱟᱦᱟᱜ ᱛᱟᱵᱚᱱ ᱴᱤᱥᱤ᱾ ᱴᱤᱥᱤ ᱠᱚᱴᱮᱡ ᱢᱮᱱᱟᱜᱼᱟ ᱱᱟᱦᱟᱜ᱾ ᱟᱨ ᱟᱭᱳ ᱫᱚ ᱱᱟᱦᱟᱜ ᱠᱷᱟᱹᱨᱟᱹᱭ ᱥᱮᱫ ᱮ ᱥᱮᱱ ᱟᱠᱟᱱᱟ, ᱦᱟᱯᱮ ᱦᱤᱡᱩᱜ ᱠᱟᱱᱟ, ᱩᱱᱤ ᱫᱟᱠᱟ ᱠᱟᱹᱴᱤᱡ ᱞᱩ ᱧᱚᱜ ᱦᱚᱪᱚᱭ᱾ ᱟᱪᱪᱷᱟ, ᱴᱷᱤᱠ ᱜᱮᱭᱟ ᱵᱟ, ᱫᱩ ᱛᱚᱵᱮ, ᱦᱳᱭ᱾ ᱰᱤᱭᱩᱴᱤ ᱨᱮ ᱢᱮᱱᱟᱢ ᱠᱷᱟᱱ ᱟᱢ ᱦᱚᱸ ᱵᱟᱹᱧ ᱦᱚᱞᱚ ᱦᱚᱪᱚ ᱢᱮᱭᱟ᱾ ᱟᱨ ᱟᱭᱳ ᱱᱟᱦᱟᱜ ᱵᱷᱮᱡᱟ ᱜᱚᱫ ᱠᱟᱭ ᱢᱮ᱾ ᱦᱳᱭ, ᱫᱟᱠᱟ ᱠᱟᱹᱴᱤᱡ ᱞᱩ ᱧᱚᱜ ᱧᱟ᱾ ᱟᱨ ᱱᱚᱜᱼᱚᱭ ᱛᱟᱵᱚᱱ ᱦᱟᱸᱜ ᱴᱤᱥᱤ, ᱟᱨ ᱱᱚᱣᱟ ᱴᱤᱥᱤ ᱱᱟᱦᱟᱜ ᱥᱤᱛᱩᱝ ᱠᱮᱫ ᱛᱮ ᱱᱟᱦᱟᱜ ᱱᱤᱛᱚᱜ ᱟᱭᱳ ᱛᱟᱥᱮ ᱟᱠᱟᱫ ᱠᱷᱟᱹᱨᱟᱹᱭ ᱥᱮᱫ ᱮ ᱥᱮᱱ ᱟᱠᱟᱱᱟ, ᱟᱨ ᱱᱤᱛᱚᱜ ᱱᱟᱦᱟᱜ ᱵᱟᱹᱭ ᱵᱟᱹᱭ ᱛᱮ ᱱᱚᱣᱟ ᱴᱤᱥᱤ ᱠᱚᱴᱮᱡ ᱦᱚᱸ ᱦᱩᱭᱩᱜᱼᱟ᱾ ᱟᱨ ᱪᱮᱫ ᱤᱧ ᱢᱮᱱᱟ ᱛᱟᱵᱚᱱ, ᱚᱱᱮ ᱚᱱᱠᱟ ᱥᱤᱛᱩᱝ ᱫᱤᱱ ᱢᱟ ᱵᱚᱞᱚᱭᱮᱱᱟ ᱟᱨ ᱠᱮᱴᱮᱡ ᱦᱚᱸ ᱥᱤᱛᱩᱝ ᱠᱟᱱᱟ᱾ ᱟᱨ ᱚᱱᱮ ᱯᱮ ᱵᱟᱲᱟᱭ ᱜᱮᱭᱟ ᱱᱟᱦᱟᱜ, ᱟᱞᱮ ᱢᱟ ᱵᱩᱥᱩᱵ ᱚᱲᱟᱜ ᱛᱟᱞᱮ ᱢᱮᱱᱟᱜ ᱜᱮᱭᱟ, ᱟᱨ ᱫᱟᱞᱚᱵ ᱜᱮ ᱱᱟᱦᱟᱜ ᱵᱟᱹᱠᱤ ᱢᱮᱱᱟᱜ ᱛᱟᱵᱚᱱ᱾ ᱟᱨ ᱱᱚᱣᱟ ᱥᱟᱹᱲᱤᱢ ᱦᱚᱸ ᱱᱟᱦᱟᱜ ᱢᱟᱱᱮ ᱫᱟᱜ ᱟᱠᱟᱫᱼᱟᱭ ᱪᱮ, ᱮᱱᱠᱷᱟᱱ ᱛᱮᱦᱮᱧ ᱜᱚᱴ ᱥᱤᱛᱩᱝ ᱟᱠᱟᱫ ᱠᱷᱟᱱ ᱢᱟ ᱱᱟᱦᱟᱜ ᱯᱩᱨᱟᱹ ᱨᱚᱦᱚᱲ ᱜᱚᱫ ᱠᱟᱜᱼᱟ ᱱᱟᱦᱟᱜ ᱥᱟᱹᱲᱤᱢ ᱫᱚ᱾ ᱟᱨ ᱫᱟᱞᱚᱵ ᱱᱟᱦᱟᱜ ᱮᱦᱚᱵ ᱦᱩᱭᱩᱜᱼᱟ ᱱᱚᱜᱼᱚ ᱱᱚᱝᱠᱟ, ᱜᱟᱯᱟ ᱢᱮᱭᱟᱝ ᱢᱟ ᱱᱟᱦᱟᱜ ᱵᱟᱭ ᱜᱟᱱᱚᱜᱼᱟ ᱛᱟᱵᱚᱱ, ᱦᱳᱞᱤ ᱠᱚ ᱱᱟᱦᱟᱜ ᱢᱮᱱᱟᱜᱼᱟ, ᱮᱱᱠᱷᱟᱱ ᱢᱩᱞᱤᱭᱟᱹ ᱠᱚ ᱱᱟᱦᱟᱜ ᱚᱱᱟ ᱦᱳᱞᱤ ᱪᱟᱵᱟ ᱠᱟᱛᱮ ᱩᱛᱟᱹᱨ ᱱᱟᱦᱟᱜ ᱠᱚ ᱦᱤᱡᱩᱜᱼᱟ, ᱟᱨ ᱱᱚᱣᱟ ᱱᱟᱦᱟᱜ ᱫᱟᱞᱚᱵ ᱠᱚᱢᱯᱞᱤᱴ ᱦᱩᱭᱩᱜᱼᱟ᱾ ᱟᱨ ᱵᱟᱲᱟᱭ ᱜᱮᱭᱟᱯᱮ ᱛᱟᱵᱚᱱ ᱵᱩᱥᱩᱵ ᱚᱲᱟᱜ ᱨᱮᱱᱟᱜ ᱛᱟᱦᱮᱸ, ᱵᱩᱥᱩᱵ ᱚᱲᱟᱜ ᱨᱮ ᱛᱟᱦᱮᱸ ᱢᱟᱡᱟ ᱢᱟ ᱟᱞᱟᱜᱽ ᱜᱮ ᱵᱩᱡᱷᱟᱹᱜᱼᱟ, ᱥᱤᱛᱩᱝ ᱡᱟᱹᱯᱩᱫ ᱵᱟᱝ ᱨᱟᱵᱟᱝ ᱨᱮᱭᱟᱲ ᱦᱩᱭᱮᱱ, ᱢᱟᱱᱮ ᱵᱩᱥᱩᱵ ᱚᱲᱟᱜ ᱨᱮ ᱛᱟᱦᱮᱸ ᱫᱚ ᱟᱞᱟᱜᱽ ᱜᱮ ᱵᱩᱡᱷᱟᱹᱜᱼᱟ᱾ ᱟᱨ ᱱᱮᱛᱟᱨᱟᱜ ᱫᱩᱱᱤᱭᱟᱹ ᱨᱮᱫᱚ ᱵᱩᱥᱩᱵ ᱚᱲᱟᱜ ᱫᱚ ᱛᱟᱵᱚᱱ ᱟᱹᱰᱤ ᱠᱚᱢ ᱜᱮ, ᱟᱹᱰᱤ ᱠᱚᱢ ᱮᱱᱠᱷᱟᱱ ᱟᱹᱰᱤ ᱠᱚᱢ ᱜᱮ ᱢᱮᱱᱟᱜᱼᱟ᱾ ᱱᱮᱛᱟᱨ ᱡᱚᱛᱚ ᱯᱟᱠᱟ ᱵᱤᱞᱰᱤᱝ, ᱢᱚᱛᱞᱚᱵ ᱵᱩᱥᱩᱵ ᱚᱲᱟᱜ ᱪᱷᱟᱰᱟ ᱠᱟᱛᱮᱫ ᱟᱡᱵᱮᱥᱴᱟᱨ ᱠᱷᱟᱯᱟᱨ ᱚᱲᱟᱜ ᱠᱮᱫᱼᱟ ᱠᱚ ᱟᱹᱰᱤ, ᱢᱚᱛᱞᱚᱵ ᱟᱨ ᱵᱩᱥᱩᱵ ᱚᱲᱟᱜ ᱫᱚ ᱛᱟᱦᱮᱸ ᱨᱮᱱᱟᱜ ᱫᱚ ᱟᱹᱰᱤ ᱢᱚᱡᱽ ᱵᱩᱡᱷᱟᱹᱜᱼᱟ ᱛᱟᱵᱚᱱ, ᱥᱟᱹᱨᱤ ᱠᱟᱛᱷᱟᱧ ᱞᱟᱹᱭᱮᱜᱼᱟ᱾ ᱟᱫᱚ ᱦᱚᱞᱚ ᱠᱚᱪᱚ ᱫᱚ ᱤᱱᱟᱹᱜᱮ, ᱠᱷᱟᱹᱞᱤ ᱵᱚᱨᱥᱚ ᱠᱚ ᱵᱚᱨᱥᱚ ᱫᱟᱞᱚᱵ ᱦᱚᱪᱚ ᱦᱩᱭᱩᱜᱼᱟ, ᱠᱷᱟᱹᱞᱤ ᱤᱱᱟᱹᱜᱮ ᱱᱟᱦᱟᱜ ᱦᱚᱞᱚ ᱠᱚᱪᱚ ᱫᱚ᱾ ᱟᱨ ᱵᱟᱢ ᱫᱟᱞᱚᱵ ᱟᱠᱟᱫ ᱠᱷᱟᱱ ᱡᱚᱨᱚᱜᱼᱟ ᱛᱟᱵᱚᱱ, ᱵᱟᱠᱷᱟᱱ ᱫᱚ ᱵᱩᱥᱩᱵ ᱚᱲᱟᱜ ᱨᱮᱫᱚ ᱟᱹᱰᱤ ᱢᱚᱡᱽ ᱵᱩᱡᱷᱟᱹᱜᱼᱟ, ᱟᱹᱰᱤ ᱛᱟᱡᱟ ᱵᱩᱡᱷᱟᱹᱜᱼᱟ ᱛᱟᱵᱚᱱ᱾ ᱢᱟᱱᱮ ᱪᱮᱧᱡᱽ ᱦᱚᱸ ᱵᱟᱭ ᱥᱟᱱᱟ ᱜᱚᱫ ᱢᱮᱭᱟ ᱵᱩᱥᱩᱵ ᱚᱲᱟᱜ, ᱠᱷᱟᱹᱞᱤ ᱦᱚᱞᱚ ᱠᱚᱪᱚ ᱢᱮᱱᱟᱜᱼᱟ ᱠᱟᱹᱴᱤᱡ ᱤᱱᱟᱹᱜᱮ, ᱵᱟᱠᱷᱟᱱ ᱫᱚ ᱪᱮᱫ ᱦᱚᱸ ᱵᱟᱝ ᱛᱟᱵᱚᱱ᱾ ᱟᱫᱚ ᱴᱷᱤᱠ ᱜᱮᱭᱟ, ᱴᱟᱭᱤᱢ ᱠᱚᱦᱚᱸ ᱟᱹᱰᱤ ᱜᱮ ᱵᱮᱲᱟᱭᱮᱱᱟ ᱟᱨ ᱥᱤᱛᱩᱝ ᱢᱟ ᱠᱚᱴᱨᱟ ᱜᱮ ᱥᱤᱛᱩᱝ ᱠᱟᱱᱟ ᱛᱟᱵᱚᱱ, ᱪᱮᱫ ᱤᱧ ᱢᱮᱱᱟ, ᱟᱵᱚ ᱢᱟᱹᱱᱢᱤ ᱦᱚᱯᱚᱱ ᱢᱟ ᱡᱚᱛᱚ ᱛᱮᱜᱮ ᱵᱚ ᱡᱟᱞᱟᱜ ᱫᱚ ᱮᱱᱛᱮᱱ, ᱫᱟᱜ ᱛᱮᱦᱚᱸ ᱵᱚ ᱡᱟᱞᱟᱜᱼᱟ, ᱥᱤᱛᱩᱝ ᱛᱮᱦᱚᱸ ᱵᱚ ᱡᱟᱞᱟᱜᱼᱟ, ᱡᱚᱛᱚᱣᱟᱜ ᱛᱮ ᱪᱮᱫ ᱦᱚᱸ ᱵᱟᱵᱚ ᱠᱩᱥᱤᱭᱟᱜᱼᱟ ᱛᱟᱵᱚᱱ ᱟᱵᱚ ᱢᱟᱹᱱᱢᱤ ᱦᱚᱯᱚᱱ ᱫᱚ᱾ ᱟᱫᱚ ᱴᱷᱤᱠ ᱜᱮᱭᱟ, ᱢᱟ ᱱᱤᱛᱚᱜ ᱫᱚ ᱱᱟᱦᱟᱜ ᱫᱟᱠᱟ ᱠᱚ ᱡᱚᱢ ᱵᱟᱲᱟ ᱦᱩᱭᱩᱜᱼᱟ᱾ ᱤᱧ ᱟᱭᱳ ᱦᱚᱸ ᱦᱟᱱᱛᱮ ᱠᱷᱟᱹᱨᱟᱹᱭ ᱥᱮᱫ ᱨᱮ ᱥᱮᱱ ᱟᱠᱟᱱᱟ, ᱦᱚᱦᱚ ᱟᱹᱜᱩ ᱧᱚᱜᱮᱭᱟᱹᱧ ᱠᱟᱹᱴᱤᱡ ᱛᱟᱵᱚᱱ᱾ ᱤᱧ ᱟᱭᱳ ᱦᱚᱸ ᱛᱟᱵᱚᱱ ᱦᱮᱡ ᱜᱚᱫ ᱮᱱᱟ᱾ ᱟᱨ ᱞᱚᱜᱚᱱ ᱦᱚᱸ ᱵᱟᱢ ᱦᱤᱡᱩᱜ ᱠᱟᱱᱟ, ᱤᱧ ᱢᱟ ᱫᱟᱠᱟ ᱨᱮᱸᱜᱮᱡ ᱛᱮ ᱯᱩᱨᱟᱹ ᱞᱟᱡ ᱠᱚᱢᱟ ᱡᱚᱞᱠᱚᱫ ᱪᱟᱵᱟᱭᱮᱱ ᱛᱤᱧ᱾ ᱟᱨ ᱵᱟᱹᱵᱩ ᱵᱟᱢ ᱩᱭᱦᱟᱹᱨ ᱠᱟᱱᱟ, ᱚᱲᱟᱜ ᱨᱮ ᱢᱮᱱᱟᱭᱟ, ᱫᱟᱠᱟ ᱵᱟᱭ ᱡᱚᱢ ᱟᱠᱟᱫᱼᱟ᱾ ᱟᱫᱚ ᱚᱸᱰᱮ ᱰᱟᱹᱝᱨᱤ ᱨᱟᱲᱟ ᱛᱚᱨᱟ ᱠᱟᱜ ᱠᱚᱣᱟ ᱟᱨ ᱫᱟᱜ ᱠᱚ ᱤᱫᱤ ᱛᱚᱨᱟ ᱫᱟᱜ ᱠᱚ ᱚᱸᱰᱮ ᱨᱮ᱾ ᱚ ᱦᱚᱸ᱾ ᱚᱱᱟᱜᱤᱧ ᱢᱮᱱᱮᱫᱼᱟ, ᱚᱠᱟᱭᱮᱱᱟ ᱟᱭᱳ ᱫᱚ, ᱛᱮᱦᱮᱧ ᱫᱚ ᱵᱟᱭ ᱩᱭᱦᱟᱹᱨᱤᱧ ᱠᱟᱱᱟ, ᱪᱮᱫ ᱤᱧ ᱢᱮᱱᱮᱫᱼᱟ᱾ ᱟᱪᱪᱷᱟ, ᱴᱷᱤᱠ ᱜᱮᱭᱟ᱾ ᱟᱨ ᱱᱚᱣᱟ ᱴᱤᱥᱤ ᱫᱚ ᱱᱟᱦᱟᱜ ᱛᱟᱵᱚᱱ ᱛᱮᱦᱮᱧ ᱠᱚᱴᱮᱡ ᱫᱚ ᱵᱟᱭ ᱜᱟᱱᱚᱜᱼᱟ, ᱵᱟᱪᱚ? ᱱᱚᱣᱟ ᱫᱚ ᱢᱚᱛᱞᱚᱵ ᱫᱟᱜ ᱛᱮ ᱚᱫᱟ ᱞᱮᱱᱟ ᱛᱟᱵᱚᱱ, ᱮᱱᱠᱷᱟᱱ ᱱᱤᱛᱚᱜ ᱫᱚ ᱯᱩᱨᱟᱹ ᱱᱚᱣᱟ ᱨᱚᱦᱚᱲ ᱠᱟᱛᱮᱫ ᱩᱛᱟᱹᱨ ᱠᱚᱴᱮᱡ ᱫᱚ ᱜᱟᱱᱚᱜᱼᱟ᱾ ᱟᱨ ᱱᱚᱜᱼᱚ ᱱᱚᱝᱠᱟ ᱛᱟᱵᱚᱱ ᱴᱤᱥᱤ᱾ ᱟᱨ ᱯᱩᱨᱟᱹᱯᱩᱨᱤ ᱱᱤᱱᱟᱹᱜ ᱜᱮ ᱪᱚ ᱦᱩᱭ ᱞᱮᱱᱟ᱾ ᱦᱳᱭ, ᱢᱤᱫᱴᱟᱝ ᱵᱟᱹᱫᱽ ᱨᱮᱜᱮ ᱮᱨ ᱦᱩᱭ ᱞᱮᱱᱟ ᱛᱟᱵᱚᱱ, ᱵᱟᱹᱭᱦᱟᱹᱲ ᱨᱮ᱾ ᱟᱨ ᱡᱟᱹᱥᱛᱤ ᱪᱟᱥ ᱛᱮᱦᱚᱸ ᱟᱹᱰᱤ ᱢᱩᱥᱠᱤᱞ ᱫᱚ, ᱚᱲᱟᱜ ᱨᱮᱦᱚᱸ ᱞᱮ ᱠᱚᱢ ᱜᱮᱭᱟ᱾ ᱟᱞᱮ ᱡᱟᱦᱟᱸ ᱛᱤᱱᱟᱹᱜ ᱞᱮ ᱫᱟᱲᱮᱭᱟᱜᱼᱟ ᱤᱱᱟᱹᱜ ᱜᱮ ᱵᱟᱪᱚ᱾ ᱦᱳᱭ᱾ ᱵᱟᱹᱫᱽ ᱠᱚ ᱱᱤᱭᱟᱹ ᱠᱷᱟᱱ ᱜᱮ ᱠᱚᱢ ᱦᱚᱲ ᱛᱮᱫᱚ, ᱱᱤᱭᱟᱹ ᱠᱷᱟᱱ ᱜᱮᱵᱚ ᱢᱤᱫ ᱵᱚᱨᱥᱚ ᱫᱚᱵᱚ ᱯᱟᱨᱚᱢ ᱜᱚᱫ ᱠᱟᱜᱼᱟ, ᱱᱚᱣᱟ ᱥᱩᱱᱩᱢ ᱵᱚ ᱞᱮᱱ ᱟᱠᱟᱫ ᱠᱷᱟᱱ ᱵᱟᱪᱚ᱾ ᱟᱨ ᱛᱟᱵᱚᱱ ᱛᱮᱦᱮᱧᱟᱜ ᱟᱭᱴᱮᱢ ᱦᱚᱸ ᱤᱧ ᱟᱭᱳ ᱞᱩ ᱜᱚᱫᱟᱜ ᱫᱤᱧᱟ, ᱟᱹᱰᱤ ᱰᱷᱮᱨ ᱟᱭᱴᱮᱢ ᱫᱚ ᱛᱮᱦᱮᱧ ᱦᱚᱸ ᱛᱟᱵᱚᱱ ᱠᱤᱥᱟᱹᱬ ᱚᱲᱟᱜ ᱨᱮ ᱢᱤᱱᱟᱹᱧ ᱞᱮᱠᱟᱧ ᱵᱩᱡᱷᱟᱹᱣ ᱜᱚᱫᱮᱜᱼᱟ᱾ ᱟᱨ ᱟᱭᱴᱮᱢ ᱢᱟ ᱛᱟᱵᱚᱱ ᱱᱚᱜᱼᱚᱭ ᱵᱷᱤᱰᱤᱭᱳ ᱨᱮᱯᱮ ᱧᱮᱞᱮᱫ ᱜᱮᱭᱟ ᱛᱤᱱᱟᱹᱜ ᱰᱷᱮᱨ ᱟᱭᱴᱮᱢ᱾ ᱟᱨ ᱱᱚᱣᱟ ᱢᱟ ᱞᱚᱞᱚ ᱢᱟᱹᱰᱤ ᱫᱟᱠᱟ ᱠᱟᱱᱟ ᱛᱟᱵᱚᱱ, ᱟᱨ ᱱᱚᱣᱟ ᱢᱟ ᱥᱤᱢ ᱵᱤᱞᱤ ᱵᱷᱟᱡᱟ, ᱟᱨ ᱱᱚᱣᱟ ᱫᱚ ᱦᱩᱭᱩᱜ ᱠᱟᱱᱟ ᱠᱚᱸᱦᱰᱟ ᱟᱲᱟᱜ ᱟᱨ ᱵᱤᱞᱟᱹᱛᱤ, ᱟᱨ ᱱᱚᱣᱟ ᱫᱚ ᱠᱩᱸᱫᱽᱨᱤ ᱟᱨ ᱟᱹᱞᱩ ᱵᱷᱟᱡᱟ, ᱟᱨ ᱱᱚᱣᱟ ᱫᱚ ᱛᱟᱵᱚᱱ ᱦᱩᱭᱩᱜ ᱠᱟᱱᱟ ᱵᱤᱞᱟᱹᱛᱤ ᱨᱟᱯᱟᱜ ᱱᱟᱦᱟᱜ ᱤᱧ ᱟᱭᱳ ᱨᱟᱯᱟᱜ ᱠᱟᱜᱼᱟᱭ, ᱟᱨ ᱱᱩᱠᱩ ᱨᱚᱦᱚᱲ ᱦᱟᱹᱠᱩ ᱱᱟᱦᱟᱜ ᱤᱧ ᱥᱤᱯᱤ ᱧᱚᱜ ᱠᱚᱣᱟ ᱱᱚᱣᱟ ᱵᱤᱞᱟᱹᱛᱤ ᱨᱮ, ᱟᱨ ᱨᱟᱹᱥᱩᱱ ᱠᱟᱹᱴᱤᱡ ᱱᱟᱦᱟᱜ ᱤᱧ ᱢᱮᱥᱟ ᱧᱚᱜ, ᱟᱨ ᱢᱟᱹᱨᱤᱪ ᱱᱟᱦᱟᱜ ᱤᱧ ᱞᱟᱜᱟᱣᱟᱜ ᱛᱟᱵᱚᱱ ᱱᱚᱣᱟ ᱨᱚᱦᱚᱲ ᱦᱟᱹᱠᱩ ᱨᱮ ᱥᱤᱯᱤ ᱠᱟᱛᱮ ᱱᱚᱣᱟ ᱟᱹᱰᱤ ᱟᱭᱴᱮᱢ ᱡᱚᱢ ᱦᱩᱭᱩᱜᱼᱟ ᱛᱟᱵᱚᱱ᱾ ᱟᱫᱚ ᱞᱚᱞᱚ ᱫᱟᱠᱟ ᱧᱚᱜ ᱮᱱᱟ, ᱱᱚᱣᱟ ᱫᱟᱜ ᱱᱟᱦᱟᱜ ᱤᱧ ᱫᱩᱞ ᱧᱚᱜᱟᱜ ᱛᱟᱵᱚᱱ, ᱠᱟᱹᱴᱤᱡ ᱨᱟᱲᱮᱡ ᱧᱚᱜᱚᱜᱼᱟ, ᱟᱹᱰᱤ ᱞᱚᱞᱚ ᱫᱷᱟᱨᱟ ᱜᱮ ᱵᱩᱡᱷᱟᱹᱜ ᱠᱟᱱᱟ ᱫᱟᱠᱟ᱾ ᱟᱫᱚ ᱱᱚᱜᱼᱚᱭ ᱱᱚᱝᱠᱟ ᱛᱟᱵᱚᱱ ᱛᱮᱦᱮᱧᱟᱜ ᱟᱭᱴᱮᱢ ᱫᱚ᱾ A few moments later. ᱟᱨ ᱛᱟᱵᱚᱱ ᱱᱤᱛᱚᱜ ᱛᱤᱠᱤᱱ ᱛᱟᱨᱟᱥᱤᱧ ᱦᱚᱸ ᱦᱩᱭ ᱜᱚᱫ ᱮᱱᱟ, ᱟᱨ ᱴᱟᱭᱤᱢ ᱫᱚ ᱱᱟᱦᱟᱜ 2 ᱵᱟᱡᱮ ᱥᱟᱰᱮ ᱜᱚᱫ ᱮᱱᱟ ᱱᱤᱛᱚᱜ ᱫᱚ᱾ ᱟᱨ ᱫᱷᱟᱹᱨᱛᱤ ᱢᱩᱧᱪᱩᱯᱩᱨᱤ ᱫᱚ ᱯᱩᱨᱟᱹ ᱠᱷᱟᱹᱞᱤ ᱵᱷᱟᱵᱽ ᱜᱮ ᱵᱩᱡᱷᱟᱹᱣ ᱜᱚᱫᱚᱜ ᱠᱟᱱᱟ ᱛᱟᱵᱚᱱ᱾ ᱟᱨ ᱤᱧ ᱟᱭᱳ ᱱᱟᱦᱟᱜ ᱚᱱᱟ ᱠᱷᱟᱹᱨᱟᱹᱭ ᱥᱮᱫ ᱨᱮ ᱦᱩᱲᱩᱭ ᱛᱟᱥᱮ ᱞᱟᱜ ᱛᱟᱦᱮᱸᱫ, ᱛᱤᱠᱤ ᱦᱩᱲᱩ, ᱟᱫᱚ ᱟᱹᱰᱤ ᱞᱚᱜᱚᱱ ᱨᱚᱦᱚᱲ ᱜᱚᱫ ᱮᱱᱟ᱾ ᱢᱤᱫ ᱰᱚᱸᱰᱮ ᱠᱷᱟᱱ ᱜᱮ ᱨᱚᱦᱚᱲᱚᱜ ᱠᱟᱱᱟ ᱛᱟᱵᱚᱱ, ᱩᱱᱟᱹᱜ ᱠᱚᱴᱨᱟᱭ ᱥᱤᱛᱩᱝ ᱮᱫ ᱫᱚ᱾ ᱟᱨ ᱱᱮᱜᱼᱮ ᱱᱮᱛᱟᱨ ᱫᱚᱞᱮ ᱪᱟᱥ ᱧᱚᱜ ᱟᱠᱟᱫ ᱛᱟᱵᱚᱱ, ᱚᱱᱮ ᱟᱲᱟᱜ ᱠᱚ ᱧᱮᱞ ᱴᱷᱤᱠᱟᱹᱜ ᱠᱟᱱ ᱜᱮᱭᱟ ᱯᱟᱞᱮᱫ᱾ ᱟᱨ ᱱᱚᱣᱟ ᱫᱚ ᱱᱟᱦᱟᱜ ᱡᱟᱦᱟᱸ ᱯᱮ ᱧᱮᱞᱮᱫᱼᱟ, ᱱᱚᱣᱟ ᱜᱩᱨᱤᱡ ᱢᱟᱫᱮ ᱠᱟᱱᱟ ᱛᱟᱵᱚᱱ, ᱱᱚᱣᱟ ᱫᱚ ᱱᱟᱦᱟᱜ ᱡᱚᱛᱚ ᱠᱚᱸᱦᱰᱟ ᱟᱲᱟᱜ ᱠᱟᱱᱟ᱾ ᱟᱨ ᱮᱱᱛᱮ ᱨᱮ ᱵᱤᱞᱟᱹᱛᱤ ᱫᱟᱨᱮ ᱛᱟᱦᱮᱸ ᱞᱮᱱᱟ ᱵᱟᱨᱭᱟ ᱯᱮᱭᱟ ᱛᱟᱵᱚᱱ, ᱰᱟᱹᱝᱨᱤ ᱠᱚ ᱡᱚᱢ ᱠᱟᱫᱟ᱾ ᱟᱨ ᱱᱚᱜᱼᱚ ᱱᱚᱝᱠᱟ ᱛᱟᱵᱚᱱ ᱜᱩᱨᱤᱡ ᱢᱟᱫᱮ ᱫᱚ ᱦᱟᱸᱜ, ᱟᱞᱮᱭᱟᱜ ᱜᱩᱨᱤᱡ ᱢᱟᱫᱮ᱾ ᱭᱳ, ᱦᱩᱲᱩ ᱫᱚ ᱨᱚᱦᱚᱲᱮᱱᱟ? ᱛᱤ ᱞᱚᱜᱚᱱ ᱨᱚᱦᱚᱲᱮᱱ ᱫᱚ᱾ ᱨᱚᱦᱚᱲᱚᱜ ᱵᱟᱠᱷᱨᱟ ᱴᱟᱭᱤᱢ ᱜᱮ ᱵᱟᱭ ᱞᱟᱜᱟᱜ ᱠᱟᱱᱟ, ᱩᱱᱟᱹᱜ ᱠᱚᱴᱨᱟᱭ ᱥᱤᱛᱩᱝ ᱮᱫ ᱫᱚ ᱪᱟᱸᱫᱚ ᱵᱚᱸᱜᱟ ᱦᱚᱸ᱾ ᱵᱚᱲᱦᱮ ᱨᱚᱦᱚᱲᱚᱜᱼᱟ᱾ ᱟᱹᱰᱤ ᱠᱚᱢ ᱦᱩᱲᱩᱢ ᱛᱮᱦᱮᱧ ᱫᱚᱢ ᱦᱮᱰᱮᱡ ᱞᱟᱜᱼᱟ ᱪᱮ ᱪᱮᱫ? ᱦᱚᱸ, ᱢᱤᱫ ᱫᱷᱟᱣ ᱫᱚᱢ ᱤᱫᱤ ᱦᱚᱴᱚ ᱠᱟᱫᱟ ᱚᱲᱟᱜ? ᱦᱚᱸ, ᱱᱚᱜᱼᱚᱭ ᱛᱟᱵᱚᱱ ᱦᱟᱸᱜ ᱦᱩᱲᱩ᱾ ᱟᱹᱰᱤ ᱥᱤᱛᱩᱝ ᱨᱮᱜᱮᱢ ᱛᱟᱦᱮᱱ ᱠᱟᱱ ᱛᱟᱦᱮᱸ ᱟᱢ ᱢᱟ᱾ ᱚᱱᱟ ᱫᱚ ᱤᱭᱟᱹ ᱠᱟᱱᱟ, ᱠᱟᱹᱥᱟᱹᱨᱤ᱾ ᱟᱨ ᱱᱮᱜᱼᱮ ᱱᱮᱰᱮ ᱜᱮ ᱱᱟᱦᱟᱜ ᱛᱟᱵᱚᱱ ᱠᱷᱟᱹᱨᱟᱹᱭ ᱫᱚ ᱛᱟᱞᱮ ᱛᱟᱦᱮᱸ ᱞᱮᱱᱟ᱾ ᱟᱫᱚ ᱦᱩᱲᱩ ᱠᱚᱢᱟᱞᱮ ᱫᱟᱞ ᱪᱟᱵᱟ ᱟᱠᱟᱫ, ᱱᱤᱛᱚᱜ ᱢᱟ ᱦᱩᱲᱩ ᱢᱟ ᱟᱨ ᱪᱮᱫ ᱤᱧ ᱫᱮᱠᱷᱟᱣ ᱟᱯᱮᱭᱟ᱾ ᱛᱤᱱᱟᱹᱜ ᱜᱟᱱ ᱠᱟᱹᱥᱟᱹᱨᱤ ᱧᱟᱢᱚᱜᱼᱟ? ᱠᱚᱢ ᱫᱷᱟᱨᱟ ᱜᱮ ᱠᱟᱹᱥᱟᱹᱨᱤ ᱫᱚ ᱧᱟᱢᱚᱜᱼᱟ᱾ ᱠᱟᱹᱥᱟᱹᱨᱤ ᱫᱚ ᱠᱚᱢ ᱫᱷᱟᱨᱟ ᱜᱮᱞᱮ ᱪᱟᱥ ᱞᱟᱜ ᱛᱟᱵᱚᱱ, ᱠᱷᱟᱹᱞᱤ ᱴᱤᱥᱤ ᱜᱮ ᱱᱟᱦᱟᱜ ᱰᱷᱮᱨ ᱫᱷᱟᱨᱟ ᱫᱚ ᱵᱟᱪᱚ᱾ ᱟᱨ ᱛᱟᱵᱚᱱ ᱛᱮᱦᱮᱧ ᱢᱟ ᱤᱧ ᱦᱚᱸ ᱚᱲᱟᱜ ᱨᱮᱜᱮ ᱢᱤᱱᱟᱹᱧ ᱫᱚ, ᱮᱱᱠᱷᱟᱱ ᱚᱠᱟ ᱠᱚᱛᱮ ᱵᱟᱝ ᱥᱮᱱ ᱟᱠᱟᱱ ᱠᱷᱟᱱᱤᱧ ᱛᱮᱦᱮᱧ ᱟᱞᱮᱭᱟᱜ ᱵᱟᱲᱜᱮ ᱠᱚᱨᱮ ᱜᱮ ᱵᱷᱤᱰᱤᱭᱳ ᱠᱚᱧ ᱵᱮᱱᱟᱣ ᱵᱟᱲᱟᱭᱮᱫᱼᱟ᱾ ᱟᱨ ᱟᱞᱚᱯᱮ ᱟᱹᱲᱤᱥᱚᱜᱼᱟ ᱛᱟᱵᱚᱱ, ᱱᱚᱣᱟ ᱫᱚ ᱱᱟᱦᱟᱜ ᱢᱟᱡᱽᱲᱟ ᱠᱟᱱᱟ᱾ ᱟᱨ ᱫᱟᱜ ᱠᱚᱫᱚ ᱵᱟᱹᱪᱩᱜᱼᱟ, ᱰᱚᱰᱷᱟᱜ ᱠᱟᱱᱟ ᱛᱟᱵᱚᱱ ᱱᱟᱦᱟᱜ, ᱫᱟᱜ ᱠᱚᱫᱚ ᱯᱩᱨᱟᱹ ᱟᱸᱡᱮᱫ ᱪᱟᱵᱟ ᱟᱠᱟᱱᱟ᱾ ᱥᱟᱠᱨᱟᱛ ᱵᱷᱳᱨ ᱜᱟᱱ ᱫᱚ ᱛᱟᱦᱮᱱᱟ, ᱟᱨ ᱠᱚᱴᱨᱟ ᱥᱤᱛᱩᱝ ᱜᱟᱱ ᱫᱚ ᱛᱟᱵᱚᱱ ᱫᱟᱜ ᱦᱚᱸ ᱟᱸᱡᱮᱫ ᱪᱟᱵᱟᱜ ᱠᱟᱱᱟ᱾ ᱦᱚᱞᱟ ᱢᱟᱫᱷᱮᱨ ᱨᱮ ᱫᱟᱜ ᱟᱠᱟᱫ ᱛᱮ ᱱᱟᱦᱟᱜ 2 ᱴᱷᱤᱞᱤ ᱜᱟᱱ ᱫᱟᱜ ᱯᱟᱞᱮᱫ ᱢᱮᱱᱟᱜᱼᱟ ᱱᱚᱣᱟ ᱰᱚᱰᱷᱟ ᱨᱮ᱾ ᱟᱫᱚ ᱱᱚᱣᱟ ᱰᱚᱰᱷᱟ ᱨᱮ ᱫᱟᱜ ᱛᱟᱦᱮᱸ ᱡᱚᱠᱷᱟᱜ ᱫᱚ ᱱᱚᱣᱟ ᱠᱚᱨᱮ ᱚᱱᱟ ᱠᱷᱟᱹᱨᱟᱹᱭ ᱥᱮᱫ ᱠᱚᱨᱮ ᱰᱷᱮᱨ ᱫᱷᱟᱨᱟ ᱞᱮ ᱪᱟᱥᱵᱟᱥ ᱧᱚᱜ ᱠᱟᱜᱼᱟ᱾ ᱫᱟᱜ ᱠᱚ ᱟᱸᱡᱮᱫ ᱞᱮᱱᱠᱷᱟᱱ ᱫᱚ ᱱᱤᱛᱚᱜ ᱫᱚ ᱠᱚᱢ ᱥᱚᱢ ᱜᱮ ᱛᱟᱵᱚᱱ᱾ ᱟᱨ ᱪᱮᱫ ᱤᱧ ᱞᱟᱹᱭᱟ ᱛᱟᱵᱚᱱ, ᱟᱨ ᱥᱤᱛᱩᱝ ᱢᱟ ᱠᱚᱰᱨᱟ ᱜᱮ ᱥᱤᱛᱩᱝ ᱠᱟᱱᱟ, ᱫᱩᱱᱤᱭᱟᱹ ᱫᱷᱟᱹᱨᱛᱤ ᱠᱚᱢᱟ ᱯᱩᱨᱟᱹ ᱚᱱᱟ ᱦᱚᱞᱟ ᱢᱟᱫᱷᱮᱨ ᱫᱟᱜ ᱟᱠᱟᱫᱼᱟᱭ ᱟᱨ ᱱᱤᱛᱚᱜ ᱥᱤᱛᱩᱝ ᱮ ᱠᱮᱴᱮᱡ, ᱠᱷᱟᱹᱞᱤ ᱫᱩᱱᱤᱭᱟᱹ ᱠᱚ ᱵᱷᱟᱯ ᱜᱮ ᱵᱩᱡᱷᱟᱹᱜ ᱠᱟᱱᱟ ᱛᱟᱵᱚᱱ, ᱟᱹᱰᱤ ᱢᱩᱥᱠᱤᱞ ᱜᱮ᱾ ᱟᱨ ᱛᱮᱦᱮᱧ ᱢᱟ ᱱᱟᱦᱟᱜ ᱤᱧ ᱦᱚᱸ ᱚᱠᱟ ᱠᱚᱛᱮ ᱦᱚᱸ ᱵᱟᱹᱧ ᱥᱮᱱ ᱟᱠᱟᱱᱟ ᱛᱟᱵᱚᱱ, ᱚᱲᱟᱜ ᱨᱮᱜᱮ ᱢᱤᱱᱟᱹᱧᱟ᱾ ᱟᱨ ᱚᱲᱟᱜ ᱨᱮ ᱢᱤᱱᱟᱹᱧ ᱠᱷᱟᱱ ᱟᱞᱮᱭᱟᱜ ᱵᱟᱲᱜᱮ ᱡᱷᱟᱲᱜᱮ ᱵᱷᱤᱛᱟᱹᱨ ᱵᱟᱦᱟᱨ ᱠᱚᱧ ᱫᱮᱠᱷᱟᱣ ᱵᱟᱲᱟ ᱟᱯᱮ ᱠᱟᱱᱟ ᱛᱟᱵᱚᱱ᱾ ᱚᱱᱟ ᱠᱚᱢᱟ ᱟᱞᱮᱭᱟᱜ ᱢᱟᱫ ᱫᱟᱨᱮ ᱠᱟᱱᱟ ᱱᱟᱦᱟᱜ, ᱟᱨ ᱱᱚᱜᱼᱚᱭ ᱱᱚᱣᱟ ᱦᱚᱸ ᱟᱞᱮᱭᱟᱜ ᱢᱟᱫ ᱫᱟᱨᱮ ᱜᱮ ᱛᱟᱵᱚᱱ᱾ ᱟᱨ ᱡᱷᱟᱹᱱᱴᱤ ᱠᱚᱦᱚᱸ ᱵᱟᱞᱮ ᱮᱴᱮᱫ ᱟᱠᱟᱫᱼᱟ ᱛᱟᱵᱚᱱ᱾ ᱡᱷᱟᱹᱱᱴᱤ ᱠᱚᱫᱚ ᱱᱟᱦᱟᱜ ᱮᱴᱮᱫ ᱦᱩᱭᱩᱜᱼᱟ, ᱵᱟᱠᱷᱟᱱ ᱰᱟᱹᱝᱨᱤ ᱠᱚ ᱱᱟᱦᱟᱜ ᱠᱚ ᱵᱚᱞᱚ ᱩᱛᱟᱹᱨᱚᱜᱼᱟ ᱚᱲᱟᱜ᱾ ᱟᱨ ᱟᱹᱰᱤ ᱠᱮᱴᱮᱡ ᱢᱟᱫ ᱫᱟᱨᱮ ᱠᱚ ᱱᱚᱣᱟ ᱠᱚᱨᱮ ᱛᱟᱦᱮᱸ ᱞᱮᱱᱟ ᱛᱟᱦᱮᱸᱫ, ᱡᱚᱛᱚ ᱤᱭᱟᱹ ᱪᱟᱵᱟᱭᱮᱱᱟ, ᱢᱟᱱᱮ ᱢᱟᱫ ᱛᱮ ᱡᱚᱛᱚ ᱢᱟᱫ ᱫᱟᱨᱮ ᱠᱚ ᱚᱴᱟᱝ ᱪᱟᱵᱟᱭᱮᱱᱟ᱾ ᱟᱨ ᱟᱹᱰᱤ ᱞᱚᱞᱚ ᱜᱮ ᱦᱟᱣᱟ ᱠᱚᱫᱚ ᱱᱟᱦᱟᱜ ᱦᱤᱡᱩᱜ ᱠᱟᱱᱟ, ᱦᱚᱭᱮᱜᱼᱟᱭ ᱛᱟᱵᱚᱱ᱾ ᱟᱨ ᱱᱚᱣᱟ ᱞᱮᱴᱨᱤᱝ ᱢᱟ ᱱᱟᱦᱟᱜ ᱢᱟᱲᱟᱝ ᱦᱚᱸᱧ ᱫᱮᱠᱷᱟᱣ ᱟᱠᱟᱫ ᱯᱮ ᱜᱮᱭᱟ, ᱱᱚᱣᱟ ᱪᱮᱫ ᱠᱟᱹᱢᱤ ᱨᱮᱱᱟᱜ ᱜᱮ ᱵᱟᱝ ᱛᱟᱵᱚᱱ ᱱᱚᱣᱟ ᱞᱮᱴᱨᱤᱝ ᱢᱟ, ᱠᱷᱟᱹᱞᱤ ᱥᱟᱦᱟᱱ ᱠᱚᱜᱮ ᱞᱮ ᱫᱚᱦᱚ ᱯᱮᱨᱮᱡ ᱵᱟᱲᱟ ᱧᱚᱜ ᱠᱟᱜᱼᱟ᱾ ᱟᱨ ᱱᱮᱛᱮ ᱨᱮᱦᱚᱸ ᱵᱤᱞᱟᱹᱛᱤ ᱞᱮ ᱪᱟᱥ ᱧᱚᱜ ᱠᱟᱜᱼᱟ, ᱵᱟᱹᱧ ᱫᱮᱠᱷᱟᱣ ᱟᱠᱟᱫ ᱯᱮᱭᱟ ᱱᱚᱣᱟ ᱫᱚ᱾ ᱟᱨ ᱱᱚᱣᱟ ᱛᱟᱵᱚᱱ ᱱᱮᱛᱮ ᱨᱮᱦᱚᱸ ᱵᱤᱞᱟᱹᱛᱤ ᱞᱮ ᱪᱟᱥ ᱧᱚᱜ ᱠᱟᱜᱼᱟ᱾ ᱱᱚᱣᱟ ᱧᱮᱞ ᱴᱷᱤᱠᱟᱹᱜ ᱠᱟᱱᱟ ᱥᱮ ᱵᱟᱝᱟ, ᱟᱹᱣᱨᱤ ᱱᱟᱦᱟᱜ ᱤᱭᱟᱹᱜᱼᱟ ᱵᱮᱥ ᱴᱷᱤᱠ ᱫᱚ, ᱵᱟᱭ ᱫᱟᱨᱮ ᱜᱚᱫ ᱟᱠᱟᱱᱟ᱾ ᱟᱫᱚ ᱵᱤᱞᱟᱹᱛᱤ ᱫᱚ ᱡᱚ ᱟᱠᱟᱱ ᱜᱮᱭᱟ ᱛᱟᱵᱚᱱ, ᱚᱱᱮ ᱧᱮᱞ ᱴᱷᱤᱠᱟᱹᱜ ᱠᱟᱱᱟ ᱥᱮ ᱵᱟᱝᱟ᱾ ᱟᱨ ᱱᱚᱜᱼᱚᱭ ᱠᱚᱣᱟᱱ, ᱟᱨ ᱱᱚᱜᱼᱚᱭ ᱱᱚᱣᱟ ᱠᱚᱫᱚ, ᱱᱚᱜᱼᱚ ᱱᱚᱣᱟ ᱫᱚ ᱡᱟᱰᱟ ᱫᱟᱨᱮ ᱠᱟᱱᱟ, ᱟᱨ ᱱᱚᱜᱼᱚᱭ ᱱᱚᱣᱟ ᱫᱚ ᱩᱞ ᱫᱟᱨᱮ ᱠᱟᱱᱟ᱾ ᱟᱨ ᱪᱮᱫ ᱠᱚᱧ ᱫᱮᱠᱷᱟᱣ ᱟᱯᱮᱭᱟ? ᱟᱨ ᱱᱚᱣᱟ ᱫᱚ ᱜᱩᱞᱟᱹᱪᱤ ᱵᱟᱦᱟ ᱪᱮ ᱢᱟᱫᱟᱨ ᱵᱟᱦᱟ ᱠᱚ ᱢᱮᱱᱟ ᱱᱚᱣᱟ ᱫᱚ᱾ ᱱᱚᱜᱼᱚᱭ ᱛᱟᱵᱚᱱ ᱱᱚᱣᱟ ᱵᱟᱦᱟ ᱫᱟᱨᱮ ᱠᱚᱦᱚᱸ ᱢᱮᱱᱟᱜ ᱜᱮᱭᱟ ᱱᱚᱛᱮ ᱨᱮ᱾ ᱟᱨ ᱜᱷᱟᱱᱴᱟᱲ ᱢᱟ ᱛᱟᱵᱚᱱ ᱟᱹᱰᱤ ᱞᱟᱹᱴᱩ ᱡᱚ ᱟᱠᱟᱱᱟ, ᱢᱟᱲᱟᱝ ᱦᱚᱸᱧ ᱫᱮᱠᱷᱟᱣ ᱟᱠᱟᱫ ᱯᱮᱜᱮ, ᱟᱨ ᱛᱮᱦᱮᱧ ᱟᱨ ᱫᱚᱦᱲᱟᱧ ᱫᱮᱠᱷᱟᱣ ᱧᱚᱜ ᱟᱯᱮ ᱠᱟᱱᱟ᱾ ᱚᱱᱮ ᱯᱮ ᱧᱮᱞ ᱫᱟᱲᱮᱭᱟᱜ ᱠᱟᱱ ᱜᱮᱭᱟ, ᱜᱷᱟᱱᱴᱟᱲ ᱟᱹᱰᱤ ᱠᱮᱴᱮᱡ ᱡᱚ ᱟᱠᱟᱱᱟ᱾ ᱚᱱᱠᱟ ᱦᱤᱥᱟᱹᱵ ᱞᱮᱠᱷᱟᱱ ᱫᱚ 20ᱴᱤ ᱠᱷᱚᱱᱟᱜ ᱫᱚ ᱵᱟᱭ ᱠᱚᱢᱚᱜᱼᱟ᱾ ᱟᱨ ᱩᱞ ᱦᱚᱸ ᱱᱟᱦᱟᱜ ᱛᱟᱵᱚᱱ ᱡᱚ ᱟᱠᱟᱱᱟ ᱫᱚ, ᱟᱫᱚ ᱯᱩᱨᱟᱹ ᱦᱩᱰᱤᱧ ᱫᱟᱨᱮ, ᱦᱩᱰᱤᱧ ᱜᱮᱭᱟ, ᱢᱟᱱᱮ ᱱᱟᱦᱟᱜ ᱟᱹᱣᱨᱤ ᱞᱟᱹᱴᱩᱜᱼᱟ᱾ ᱱᱚᱰᱮᱱᱟᱜ ᱩᱞ ᱫᱟᱨᱮ ᱦᱚᱸ ᱟᱹᱰᱤ ᱠᱚᱰᱨᱟ ᱥᱤᱵᱤᱞᱟ, ᱠᱷᱟᱹᱞᱤ ᱦᱮᱲᱮᱢ ᱜᱮ᱾ ᱟᱫᱚ ᱴᱟᱭᱤᱢ ᱞᱟᱜᱟᱜᱼᱟ ᱱᱟᱦᱟᱜ᱾ ᱟᱨ ᱱᱚᱣᱟ ᱠᱚᱢᱟ ᱡᱚᱡᱚ ᱫᱟᱨᱮ, ᱟᱢᱲᱟ ᱫᱟᱨᱮ ᱠᱚ ᱠᱷᱟᱹᱞᱤ ᱟᱞᱮᱭᱟᱜ ᱵᱟᱲᱜᱮ ᱨᱮᱜᱮ ᱡᱚᱛᱚᱣᱟᱜ ᱫᱟᱨᱮ ᱛᱟᱵᱚᱱ ᱢᱮᱱᱟᱜᱼᱟ᱾ ᱟᱨ ᱴᱤᱥᱤ ᱠᱚᱫᱚ ᱨᱚᱦᱚᱲ ᱩᱛᱟᱹᱨ ᱮᱱᱟ ᱛᱟᱵᱚᱱ, ᱠᱷᱟᱹᱞᱤ ᱜᱟᱯᱟ ᱠᱷᱚᱱᱟᱜ ᱫᱚ ᱱᱟᱦᱟᱜ ᱫᱟᱞ ᱦᱩᱭᱩᱜᱼᱟ᱾ ᱟᱫᱚ ᱛᱟᱵᱚᱱ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱛᱮᱦᱮᱧᱟᱜ ᱴᱚᱯᱤᱠ ᱫᱚ ᱱᱚᱰᱮ ᱠᱷᱚᱱᱟᱜ ᱜᱮᱵᱚ ᱮᱦᱚᱵ ᱩᱛᱟᱹᱨ ᱞᱮᱜᱮ᱾ ᱟᱨ ᱛᱮᱦᱮᱧᱟᱜ ᱴᱚᱯᱤᱠ ᱢᱟ ᱱᱟᱦᱟᱜ ᱯᱮ ᱴᱷᱤᱠᱟᱹ ᱫᱟᱲᱮᱭᱟᱜ ᱠᱟᱱ ᱜᱮᱭᱟ ᱪᱮᱫ ᱵᱤᱥᱚᱭ ᱛᱮ ᱱᱟᱦᱟᱜ ᱤᱧᱤᱧ ᱨᱚᱲ ᱞᱟᱹᱜᱤᱫ᱾ ᱟᱫᱚ ᱠᱟᱛᱷᱟ ᱨᱮ ᱚᱱᱟ ᱱᱚᱣᱟ ᱢᱟᱨᱪ ᱢᱟᱥ ᱮᱦᱚᱵ ᱮᱦᱚᱵ ᱫᱷᱟᱨᱟ ᱨᱮ ᱢᱤᱫᱴᱟᱝ ᱵᱷᱤᱰᱤᱭᱳ ᱵᱮᱱᱟᱣ ᱦᱩᱭ ᱞᱮᱱᱟ ᱛᱟᱦᱮᱸᱫ, ᱟᱞᱵᱟᱢ ᱵᱷᱤᱰᱤᱭᱳ ᱟᱹᱜᱩ ᱦᱩᱭᱩᱜᱼᱟ, ᱟᱯᱮ ᱠᱚ ᱠᱟᱛᱷᱟᱧ ᱮᱢᱟᱫ ᱯᱮᱭᱟ ᱛᱟᱦᱮᱸᱫ᱾ ᱟᱫᱚ ᱚᱱᱟ ᱟᱞᱵᱟᱢ ᱵᱷᱤᱰᱤᱭᱳ ᱜᱮ ᱱᱟᱦᱟᱜ ᱛᱟᱵᱚᱱ ᱱᱤᱛᱚᱜ ᱫᱷᱟᱹᱵᱤᱡ ᱛᱮᱫᱚ ᱢᱟᱱᱮ ᱥᱮᱨᱮᱧ ᱜᱮ ᱯᱩᱨᱟᱹ ᱠᱚᱢᱯᱞᱤᱴ ᱩᱛᱟᱹᱨ ᱟᱠᱟᱱᱟ, ᱠᱷᱟᱹᱞᱤ ᱥᱩᱴᱤᱝ ᱜᱮ ᱱᱟᱦᱟᱜ ᱵᱟᱹᱠᱤ ᱢᱮᱱᱟᱜᱼᱟ᱾ ᱟᱨ ᱟᱞᱵᱚᱢ ᱫᱩᱱᱤᱭᱟᱹ ᱢᱟ ᱛᱟᱵᱚᱱ ᱵᱟᱰᱟᱭ ᱜᱮᱭᱟ ᱯᱮ, ᱤᱧ ᱢᱟ ᱛᱤᱥ ᱦᱚᱸ ᱵᱟᱹᱧ ᱵᱚᱞᱚ ᱟᱠᱟᱱᱟ᱾ ᱟᱫᱚ ᱠᱟᱛᱷᱟᱧ ᱮᱢᱟᱫ ᱯᱮᱭᱟ, ᱢᱟᱱᱮ ᱟᱥᱟ ᱢᱟ ᱯᱩᱨᱩᱱ ᱦᱩᱭᱩᱜ ᱜᱮᱭᱟ, ᱵᱚᱨᱚᱝ ᱪᱚᱝ ᱴᱟᱭᱤᱢ ᱞᱟᱜᱟᱣ ᱧᱚᱜᱚᱜᱼᱟ, ᱞᱮᱴ ᱧᱚᱜ ᱦᱩᱭᱩᱜᱼᱟ, ᱛᱚ ᱟᱥᱟ ᱡᱟᱦᱟᱸᱧ ᱮᱢ ᱟᱠᱟᱫ ᱯᱮᱭᱟ ᱚᱱᱟ ᱫᱚ ᱱᱤᱦᱟᱹᱛᱤᱧ ᱯᱩᱨᱩᱱᱮᱫ ᱜᱮᱭᱟ᱾ ᱟᱫᱚ ᱢᱟᱲᱟᱝ ᱢᱟ ᱵᱟᱹᱧ ᱵᱚᱞᱚ ᱟᱠᱟᱱ ᱜᱮᱭᱟ ᱛᱟᱵᱚᱱ ᱟᱞᱵᱚᱢ ᱫᱩᱱᱤᱭᱟᱹ ᱢᱟ, ᱟᱫᱚ ᱱᱚᱣᱟ ᱫᱷᱟᱣ ᱜᱮ ᱱᱟᱦᱟᱜ ᱯᱷᱟᱥᱴ ᱵᱚᱞᱚ ᱦᱩᱭᱩᱜ ᱠᱟᱱᱟ᱾ ᱟᱫᱚ ᱤᱧ ᱢᱟ ᱡᱟᱦᱟᱱᱟᱜ ᱛᱟᱱᱟᱜ ᱞᱮᱠᱟᱧ ᱵᱷᱟᱹᱵᱤ ᱜᱚᱫ ᱞᱟᱜᱼᱟ, ᱤᱧ ᱢᱮᱱᱮᱫᱼᱟ ᱱᱟᱦᱟᱜ ᱦᱚᱸ ᱟᱹᱰᱤ ᱞᱚᱜᱚᱱ ᱱᱟᱦᱟᱜ ᱦᱩᱭ ᱜᱚᱫᱚᱜᱼᱟ, 5 ᱫᱤᱱ 10 ᱫᱤᱱ ᱵᱷᱤᱛᱟᱹᱨ ᱛᱮᱜᱮ ᱱᱟᱦᱟᱜ ᱦᱩᱭ ᱜᱚᱫᱚᱜᱼᱟ᱾ ᱮᱱᱠᱷᱟᱱ ᱱᱚᱣᱟ ᱟᱞᱵᱚᱢ ᱫᱩᱱᱤᱭᱟᱹ ᱵᱷᱤᱛᱟᱹᱨ ᱛᱮᱧ ᱵᱚᱞᱚᱭᱮᱱ ᱠᱷᱟᱱ ᱜᱤᱧ ᱴᱷᱤᱠᱟᱹᱭᱟ ᱡᱮ ᱵᱟᱵᱟ, ᱱᱚᱣᱟ ᱦᱚᱸ ᱟᱹᱰᱤ ᱞᱚᱢᱵᱟ ᱯᱨᱚᱥᱮᱥᱤᱝ ᱢᱮᱱᱟᱜᱼᱟ᱾ ᱠᱳᱨᱤᱭᱳᱜᱨᱟᱯᱷᱟᱨ ᱧᱟᱢᱮ ᱢᱮ, ᱥᱮᱨᱮᱧ ᱚᱞ ᱢᱮ, ᱨᱮᱠᱚᱨᱰᱤᱝ ᱢᱮ, ᱚᱱᱟ ᱞᱚᱜᱚᱱ ᱵᱟᱭ ᱧᱟᱢᱚᱜᱼᱟ᱾ ᱟᱨ ᱦᱤᱨᱳᱭᱤᱱ ᱧᱟᱢᱮ ᱢᱮ, ᱢᱟᱱᱮ ᱟᱹᱰᱤ ᱞᱟᱯᱷᱲᱟ ᱛᱟᱵᱚᱱ, ᱢᱚᱛᱞᱚᱵ ᱩᱱᱠᱩ ᱴᱟᱭᱤᱢ ᱠᱚ ᱮᱢᱟᱢᱟ, ᱩᱱᱠᱩ ᱛᱤᱥ ᱠᱚ ᱥᱚᱢᱚᱭᱚᱜ ᱠᱟᱱᱟ ᱤᱱᱟᱹ ᱦᱤᱞᱳᱜ ᱩᱛᱟᱹᱨ ᱜᱟᱱᱚᱜᱼᱟ᱾ ᱟᱨ ᱚᱱᱮ ᱚᱱᱠᱟ ᱠᱷᱟᱹᱛᱤᱨ ᱛᱮᱜᱮ ᱱᱟᱦᱟᱜ ᱱᱚᱣᱟ ᱫᱚ ᱠᱟᱹᱴᱤᱡ ᱯᱨᱚᱥᱮᱥᱤᱝ ᱠᱟᱹᱴᱤᱡ ᱞᱚᱢᱵᱟ ᱧᱚᱜ ᱦᱩᱭᱮᱱᱟ ᱛᱟᱵᱚᱱ᱾ ᱟᱫᱚ ᱥᱮᱨᱮᱧ ᱢᱟ ᱯᱩᱨᱟᱹᱯᱩᱨᱤ ᱠᱚᱢᱯᱞᱤᱴ ᱟᱠᱟᱱᱟ, ᱟᱫᱚ ᱟᱹᱰᱤ ᱞᱚᱜᱚᱱ ᱥᱩᱨ ᱫᱤᱱ ᱨᱮᱜᱮ ᱱᱟᱦᱟᱜ ᱠᱚᱨᱟᱣ ᱦᱩᱭᱩᱜᱼᱟ ᱛᱟᱵᱚᱱ, ᱪᱮᱫᱟᱜ ᱥᱮ ᱥᱩᱨ ᱫᱤᱱ ᱢᱟᱧ ᱢᱮᱱᱮᱫ ᱜᱮᱭᱟ ᱛᱟᱵᱚᱱ, ᱟᱨ ᱚᱱᱟ ᱯᱮ ᱢᱮᱱᱟ ᱥᱩᱨ ᱫᱤᱱ ᱢᱮᱱ ᱠᱟᱛᱮᱫ ᱮ ᱟᱹᱰᱤ ᱞᱮᱴᱮᱜᱼᱟ᱾ ᱟᱫᱚ ᱠᱚᱨᱟᱣ ᱫᱚ ᱱᱤᱦᱟᱹᱛᱤ ᱜᱮᱵᱚ ᱠᱚᱨᱟᱣᱟ, ᱠᱷᱟᱹᱞᱤ ᱴᱟᱭᱤᱢ ᱜᱮ ᱱᱟᱦᱟᱜ ᱞᱟᱜᱟᱣ ᱧᱚᱜᱚᱜᱼᱟ ᱛᱟᱵᱚᱱ, ᱚᱱᱟ ᱞᱟᱹᱜᱤᱫ ᱛᱮ ᱤᱧ ᱟᱯᱮ ᱠᱚᱴᱷᱮᱱ ᱤᱠᱟᱹᱧ ᱠᱷᱚᱡᱚᱜ ᱠᱟᱱᱟ᱾ ᱟᱨ ᱟᱹᱰᱤ ᱞᱚᱜᱚᱱ ᱜᱮ ᱱᱟᱦᱟᱜ ᱟᱞᱵᱚᱢ ᱤᱧ ᱠᱚᱨᱟᱣᱟ᱾ ᱟᱫᱚ ᱢᱤᱫᱴᱟᱜ ᱜᱮ ᱱᱟᱦᱟᱜ ᱠᱚᱨᱟᱣ ᱦᱩᱭᱩᱜ ᱠᱟᱱᱟ ᱟᱞᱵᱚᱢ ᱢᱟ ᱤᱧᱟᱹᱜ ᱪᱮᱱᱮᱞ ᱵᱟᱠᱷᱨᱟ᱾ ᱟᱨ ᱟᱯᱮ ᱠᱟᱛᱷᱟᱧ ᱮᱢᱟᱫ ᱯᱮ ᱠᱷᱟᱹᱛᱤᱨ ᱛᱮᱜᱮ ᱱᱟᱦᱟᱜ ᱱᱚᱣᱟ ᱫᱚ, ᱟᱯᱮ ᱟᱥᱟ ᱯᱩᱨᱩᱱ ᱠᱷᱟᱹᱛᱤᱨ ᱛᱮᱜᱮ ᱱᱚᱣᱟ ᱤᱭᱟᱹ ᱫᱚ ᱱᱟᱦᱟᱜ ᱟᱞᱵᱚᱢ ᱫᱚ ᱠᱚᱨᱟᱣ ᱦᱩᱭᱩᱜ ᱠᱟᱱᱟ ᱛᱟᱵᱚᱱ᱾ ᱤᱱᱟᱹ ᱯᱚᱨᱮ ᱟᱨ ᱫᱚ ᱟᱞᱵᱚᱢ ᱫᱚ ᱠᱚᱨᱟᱣ ᱨᱮᱱᱟᱜ, ᱠᱚᱨᱟᱣ ᱪᱤᱧ ᱵᱟᱹᱧ ᱠᱚᱨᱟᱣᱟ, ᱤᱧ ᱫᱚ ᱮᱱᱛᱮᱫ ᱤᱧ ᱦᱚᱸ ᱜᱮᱨᱮᱱᱴᱤ ᱫᱚ ᱵᱟᱹᱧ ᱵᱩᱡᱷᱟᱹᱣᱮᱫᱼᱟ᱾ ᱟᱨ ᱩᱱᱟᱹᱜ ᱤᱱᱴᱟᱨᱮᱥᱴ ᱦᱚᱸ ᱵᱟᱹᱪᱩᱜᱼᱟ᱾ ᱟᱫᱚ ᱵᱷᱚᱵᱤᱥᱥᱚᱛ ᱜᱮ ᱱᱟᱦᱟᱜ ᱧᱮᱞᱟᱵᱚ ᱟᱜᱟᱢ ᱫᱤᱱ ᱨᱮᱜᱮ ᱪᱮᱫ ᱞᱮᱠᱟ ᱠᱚᱨᱟᱣ ᱦᱩᱭᱩᱜ ᱠᱟᱱᱟ ᱪᱮ ᱱᱟᱦᱟᱜ ᱵᱟᱝᱟ, ᱟᱫᱚ ᱚᱱᱟ ᱫᱚ ᱱᱟᱦᱟᱜ ᱟᱜᱟᱢ ᱫᱤᱱ ᱨᱮᱜᱮ ᱱᱟᱦᱟᱜ ᱮ ᱞᱟᱹᱭᱟ᱾ ᱟᱫᱚ ᱴᱷᱤᱠ ᱜᱮᱭᱟ ᱱᱟᱦᱟᱜ, ᱠᱷᱟᱹᱞᱤ ᱥᱩᱴᱤᱝ ᱫᱤᱱ ᱜᱮ ᱱᱟᱦᱟᱜ ᱟᱯᱮ ᱩᱱᱠᱩ ᱵᱟᱭ ᱠᱚᱱᱯᱷᱟᱨᱢ ᱠᱟᱱᱟ ᱛᱤᱥ ᱱᱟᱦᱟᱜ ᱥᱩᱴᱤᱝᱚᱜ ᱠᱟᱱᱟ, ᱛᱚ ᱟᱹᱰᱤ ᱥᱩᱨ ᱫᱤᱱ ᱨᱮᱜᱮ ᱱᱟᱦᱟᱜ ᱥᱩᱴᱤᱝ ᱱᱟᱦᱟᱜ ᱮ ᱢᱮᱱᱮᱫᱼᱟ᱾ ᱠᱷᱟᱹᱞᱤ ᱥᱮᱨᱮᱧ ᱠᱚᱢᱟ ᱯᱩᱨᱟᱹ ᱨᱮᱰᱤ ᱩᱛᱟᱹᱨ ᱟᱠᱟᱱᱟ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱢᱟᱫᱽᱫᱷᱚᱢ ᱛᱮ ᱟᱯᱮ ᱠᱚᱦᱚᱸ ᱵᱟᱹᱧ ᱵᱟᱲᱟᱭ ᱦᱚᱪᱚ ᱯᱮ ᱠᱷᱟᱱ ᱟᱯᱮ ᱦᱚᱸᱯᱮ ᱢᱮᱱᱟ, ᱢᱮᱱ ᱞᱟᱜᱼᱟᱭ ᱛᱟᱦᱮᱸᱫ ᱱᱚᱣᱟ ᱢᱟᱨᱪ ᱢᱟᱥ ᱨᱮ ᱟᱞᱵᱚᱢ ᱟᱹᱜᱩ ᱢᱮᱱᱛᱮ, ᱩᱠᱩᱨᱤᱡ ᱟᱹᱜᱩ ᱞᱟᱜ, ᱵᱟᱭ ᱟᱹᱜᱩ ᱟᱠᱟᱫᱼᱟ᱾ ᱟᱫᱚ ᱚᱱᱟᱜᱮ ᱛᱟᱵᱚᱱ ᱤᱠᱟᱹᱧ ᱠᱷᱚᱡᱚᱜ ᱠᱟᱱᱟ, ᱱᱚᱣᱟ ᱢᱟ ᱟᱹᱰᱤ ᱯᱨᱚᱥᱮᱥᱤᱝ, ᱤᱧ ᱦᱚᱸ ᱚᱱᱮ ᱚᱱᱠᱟ ᱱᱤᱛᱚᱜ ᱤᱧ ᱞᱟᱹᱭᱟᱫ ᱯᱮᱭᱟ ᱛᱟᱵᱚᱱ, ᱟᱫᱚ ᱚᱱᱟᱜᱮ ᱫᱩᱠᱤᱧ ᱵᱩᱡᱷᱟᱹᱣᱮᱫᱼᱟ᱾ ᱟᱫᱚ ᱟᱹᱰᱤ ᱞᱚᱜᱚᱱ ᱜᱮ ᱠᱚᱨᱟᱣ ᱦᱩᱭᱩᱜᱼᱟ᱾ ᱟᱨ ᱢᱟᱱᱮ ᱤᱧ ᱢᱟ ᱵᱚᱞ ᱮᱱᱮᱡ ᱯᱞᱮᱭᱟᱨ ᱠᱟᱹᱱᱟᱹᱧ, ᱟᱨ ᱤᱧ ᱦᱚᱸ ᱱᱟᱦᱟᱜ ᱱᱤᱛᱚᱜ ᱫᱚ ᱯᱨᱮᱠᱴᱤᱥ ᱵᱚᱞ ᱮᱱᱮᱡ ᱵᱟᱠᱷᱨᱟ ᱯᱩᱨᱟᱹ ᱡᱳᱨᱥᱳᱨ ᱯᱨᱮᱠᱴᱤᱥ ᱪᱟᱹᱞᱩ ᱦᱩᱭᱩᱜᱼᱟ᱾ ᱛᱤ ᱵᱟᱡᱟᱣ ᱠᱷᱟᱹᱛᱤᱨ ᱛᱮ ᱱᱟᱦᱟᱜ ᱛᱟᱵᱚᱱ ᱯᱨᱮᱠᱴᱤᱥ ᱠᱚ ᱵᱚᱱᱫ ᱦᱩᱭ ᱞᱮᱱᱟ, ᱟᱫᱚ ᱛᱤ ᱢᱟ ᱱᱟᱦᱟᱜ ᱱᱤᱛᱚᱜ ᱵᱮᱥ ᱦᱩᱭᱱᱟᱹᱧ, ᱟᱫᱚ ᱱᱤᱛᱚᱜ ᱫᱚ ᱯᱨᱮᱠᱴᱤᱥ ᱜᱮ ᱟᱹᱰᱤ ᱡᱳᱨᱥᱳᱨ ᱪᱟᱹᱞᱩ ᱦᱩᱭᱩᱜᱼᱟ ᱱᱟᱦᱟᱜ ᱛᱟᱵᱚᱱ᱾ ᱱᱤᱛᱚᱜ ᱚᱯᱷ ᱥᱤᱡᱤᱱ ᱨᱮ ᱯᱩᱨᱟᱹ ᱦᱟᱨᱰ ᱯᱨᱮᱠᱴᱤᱥ ᱪᱟᱹᱞᱩ ᱦᱩᱭᱩᱜᱼᱟ᱾ ᱟᱫᱚ ᱟᱞᱵᱚᱢ ᱦᱚᱸ ᱱᱟᱦᱟᱜ ᱱᱤᱦᱟᱹᱛ ᱜᱮ ᱠᱚᱨᱟᱣ ᱦᱩᱭᱩᱜᱼᱟ᱾ ᱟᱨ ᱱᱤᱦᱟᱹᱛᱤ ᱟᱞᱵᱟᱢ ᱠᱚᱨᱟᱣ ᱥᱩᱴᱤᱝ ᱮᱦᱚᱵ ᱮᱱ ᱠᱷᱟᱱ ᱢᱟ ᱱᱟᱦᱟᱜ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱤᱧ ᱵᱟᱲᱟᱭ ᱦᱚᱪᱚ ᱯᱮᱭᱟ, ᱟᱞᱚ ᱯᱮ ᱪᱤᱱᱛᱟᱹᱭᱟ, ᱟᱹᱰᱤ ᱥᱩᱨ ᱫᱤᱱ ᱨᱮᱜᱮ ᱱᱟᱦᱟᱜ᱾ ᱟᱫᱚ ᱛᱤᱥ ᱟᱞᱵᱟᱢ ᱦᱤᱡᱩᱜ ᱠᱟᱱᱟ, ᱚᱱᱟ ᱨᱮᱱᱟᱜ ᱰᱮᱴ ᱫᱚ ᱤᱧ ᱦᱚᱸ ᱵᱟᱹᱧ ᱞᱟᱹᱭ ᱫᱟᱲᱮᱭᱟᱯᱮ ᱠᱟᱱᱟ ᱛᱟᱵᱚᱱ, ᱪᱮᱫᱟᱜ ᱥᱮ ᱵᱟᱠᱷᱟᱱ ᱰᱮᱴ ᱮᱢ ᱠᱟᱛᱮ ᱞᱟᱥᱴ ᱨᱮ ᱤᱱᱟᱹ ᱰᱮᱴ ᱨᱮ ᱵᱟᱹᱧ ᱟᱹᱜᱩ ᱟᱠᱟᱫ ᱠᱷᱟᱱ ᱟᱨᱦᱚᱸ ᱱᱟᱦᱟᱜ ᱞᱟᱥᱴ ᱨᱮᱯᱮ ᱢᱤᱛᱟᱹᱧᱟ ᱱᱩᱭ ᱫᱚ ᱠᱷᱟᱹᱞᱤ ᱜᱮ ᱢᱮᱱᱮᱫᱼᱟᱭ ᱮᱱᱛᱮᱫ᱾ ᱟᱫᱚ ᱚᱱᱟ ᱫᱚ ᱚᱱᱮ ᱚᱱᱠᱟ ᱛᱟᱵᱚᱱ, ᱱᱚᱣᱟ ᱯᱨᱚᱥᱮᱥᱤᱝ ᱵᱟᱹᱧ ᱵᱚᱞᱚ ᱞᱮᱱᱛᱮ ᱱᱚᱣᱟ ᱵᱚᱞᱚ ᱠᱟᱛᱮᱫ ᱩᱛᱟᱹᱨᱤᱧ ᱴᱷᱤᱠᱟᱹᱭᱟ, ᱵᱟᱵ ᱵᱟᱹᱧ ᱢᱮᱱᱟ᱾ ᱱᱚᱣᱟ ᱦᱚᱸ ᱟᱹᱰᱤ ᱞᱚᱢᱵᱟ ᱴᱟᱭᱤᱢ ᱞᱟᱜᱟᱜ ᱜᱮᱭᱟ, ᱡᱟᱦᱟᱱᱟᱜ ᱛᱟᱱᱟᱜ ᱞᱮᱠᱟ ᱞᱚᱜᱚᱱ ᱵᱟᱭ ᱜᱟᱱᱚᱜᱼᱟ ᱛᱟᱵᱚᱱ᱾ ᱟᱫᱚ ᱴᱷᱤᱠ ᱜᱮᱭᱟ, ᱢᱟ ᱤᱠᱟᱹᱧ ᱠᱷᱚᱡᱚᱜ ᱠᱟᱱᱟ, ᱱᱚᱣᱟ ᱞᱚᱜᱚᱱ ᱵᱟᱹᱧ ᱟᱹᱜᱩ ᱫᱟᱲᱮᱭᱟᱜᱼᱟ, ᱛᱚ ᱟᱯᱮᱭᱟᱜ ᱟᱥᱟ ᱱᱤᱦᱟᱹᱛ ᱜᱤᱧ ᱯᱩᱨᱩᱱᱟ ᱛᱟᱵᱚᱱ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱚ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾